ᱢᱮᱱ ᱞᱮᱠᱷᱟᱱ ᱫᱚ ᱚᱱᱚᱬᱦᱮ ᱟᱹᱲᱟᱹ ᱨᱮᱭᱟᱜ ᱯᱷᱮᱰᱟᱛ ᱯᱟᱸᱡᱟ ᱞᱮᱠᱷᱟᱱ ᱧᱮᱞᱚᱜᱚᱜᱼᱟ ᱡᱮ ᱚᱬᱦᱮ ᱟᱹᱲᱟᱹ ᱠᱷᱚᱱ ᱚᱱᱚᱬᱦᱮ ᱫᱚ ᱦᱮᱡ ᱟᱠᱟᱱᱟ᱾ ᱚᱬᱦᱮ ᱫᱚ ᱨᱟᱹᱦᱱᱤ ᱦᱚᱸᱠᱚ ᱢᱮᱛᱟᱜᱼᱟ᱾ ᱦᱤᱱᱫᱤ, ᱩᱲᱤᱭᱟᱹ, ᱵᱮᱝᱜᱚᱞᱤ ᱛᱮᱫᱚ ᱠᱚᱵᱤᱛᱟ ᱠᱚ ᱢᱮᱛᱟᱜᱼᱟ ᱟᱨ ᱤᱝᱞᱤᱥ ᱛᱮᱫᱚ ᱯᱳᱭᱮᱴᱨᱤ ᱠᱚ ᱢᱮᱛᱟᱜᱼᱟ᱾ ᱚᱱᱚᱬᱦᱮ ᱢᱮᱱ ᱠᱮᱫ ᱠᱷᱟᱱ ᱵᱷᱟᱹᱵᱤᱛ ᱨᱮᱭᱟᱜ, ᱢᱚᱱᱮ ᱩᱭᱦᱟᱹᱨ ᱨᱮᱭᱟᱜ ᱠᱟᱛᱷᱟ ᱠᱟᱱᱟ᱾ ᱚᱱᱚᱬᱦᱮ ᱨᱮᱫᱚ ᱵᱷᱟᱵᱽ, ᱦᱩᱱᱟᱹᱨ, ᱦᱚᱨᱟ, ᱦᱚᱛᱮ, ᱨᱟᱦᱟ, ᱨᱟᱥᱟ, ᱥᱤᱵᱤᱞ ᱥᱚᱲᱚᱢ ᱢᱮᱱᱟᱜᱼᱟ᱾ ᱚᱱᱚᱬᱦᱮ ᱫᱚ ᱟᱹᱲᱟᱹ ᱠᱚ ᱨᱮᱭᱟᱜ ᱡᱩᱛ ᱥᱟᱺᱦᱤᱡᱟᱜ ᱜᱚᱲᱦᱚᱱ ᱠᱟᱱᱟ᱾ ᱱᱚᱣᱟ ᱡᱟᱭ ᱪᱚᱨᱚᱠᱟᱜ ᱨᱮᱭᱟᱜ ᱩᱢᱩᱞ ᱟᱨ ᱡᱤᱣᱤ ᱠᱟᱱᱟ᱾ ᱢᱤᱫ ᱜᱟᱹᱦᱤᱨ ᱵᱷᱟᱵᱽ ᱨᱮᱭᱟᱜ ᱥᱟᱨᱥᱟᱣ ᱚᱰᱚᱠᱟ ᱩᱭᱦᱟᱹᱨ ᱟᱨ ᱱᱤᱪᱚᱞ ᱥᱟᱢᱴᱟᱣ ᱢᱚᱱᱮ ᱨᱮᱭᱟᱜ ᱪᱚᱲ ᱢᱤᱫ ᱴᱷᱮᱱ ᱠᱟᱛᱮ ᱱᱚᱣᱟ ᱨᱮᱭᱟᱜ ᱥᱤᱨᱡᱚᱱ ᱫᱚ᱾ ᱚᱱᱚᱬᱦᱮ ᱫᱚ ᱦᱩᱭᱩᱜ ᱠᱟᱱᱟ ᱡᱤᱭᱚᱱ ᱨᱮᱭᱟᱜ ᱟᱦᱞᱟ ᱟᱨ ᱵᱟᱝᱢᱟ ᱩᱢᱩᱞ᱾ ᱱᱚᱣᱟ ᱫᱚ ᱟᱹᱯᱩᱫ ᱵᱷᱟᱹᱵᱤᱛ ᱟᱨ ᱦᱩᱱᱟᱹᱨ ᱜᱩᱱ ᱨᱮᱭᱟᱜ ᱢᱮᱥᱟ ᱢᱤᱥᱤ ᱵᱮᱯᱟᱨ ᱠᱟᱱᱟ, ᱵᱟᱝ ᱡᱚᱲᱟᱣ ᱠᱟᱱᱟ᱾ ᱚᱱᱚᱬᱦᱮ ᱫᱚ ᱢᱚᱱ ᱚᱱᱛᱚᱨ ᱨᱮᱭᱟᱜ, ᱢᱚᱱ ᱚᱱᱛᱚᱨ ᱨᱮ ᱜᱩᱨᱞᱟᱹ ᱨᱟᱠᱟᱵ ᱠᱟᱱ ᱠᱟᱛᱷᱟ ᱠᱚᱜᱮ ᱥᱟᱡᱟᱣ ᱥᱟᱢᱴᱟᱣ ᱠᱟᱛᱮ ᱥᱚᱫᱚᱨ ᱞᱮᱠᱷᱟᱱ ᱚᱱᱚᱬᱦᱮ ᱦᱩᱭᱩᱜᱼᱟ᱾ ᱚᱱᱠᱟᱜᱮ ᱡᱚᱱ ᱠᱤᱴᱥ ᱮ ᱞᱟᱹᱭ ᱟᱠᱟᱫᱼᱟ, "Beauty is truth and truth is beauty." ᱚᱱᱚᱬᱦᱮ ᱫᱚ ᱡᱟᱦᱟᱸ ᱱᱟᱯᱟᱭᱟ, ᱚᱱᱟᱜᱮ ᱥᱟᱹᱨᱤᱭᱟ, ᱟᱨ ᱡᱟᱦᱟᱸ ᱥᱟᱹᱨᱤᱭᱟ, ᱚᱱᱟᱜᱮ ᱱᱟᱯᱟᱭᱟ᱾ ᱚᱱᱠᱟᱜᱮ ᱠᱟᱞᱨᱤᱡᱽ ᱮ ᱢᱮᱱ ᱟᱠᱟᱫᱼᱟ, "Poetry is the best word in the best order." ᱢᱮᱱᱫᱚ ᱚᱱᱚᱬᱦᱮ ᱫᱚ ᱱᱟᱯᱟᱭ ᱥᱟᱵᱟᱫ ᱨᱮᱭᱟᱜ ᱱᱟᱯᱟᱭ ᱛᱷᱟᱨ ᱛᱮ ᱥᱟᱡᱟᱣ ᱜᱮ ᱠᱟᱱᱟ᱾ ᱟᱨ ᱚᱱᱚᱬᱦᱮ ᱫᱚ ᱪᱷᱚᱱᱫᱚ, ᱚᱞᱚᱝᱠᱟᱨ ᱟᱨ ᱨᱚᱥ ᱵᱮᱜᱚᱨ ᱵᱟᱭ ᱵᱟᱹᱭ ᱠᱮᱭᱟ᱾ ᱱᱚᱣᱟ ᱠᱚ ᱨᱮᱭᱟᱜ ᱜᱟᱞᱟᱝ ᱜᱟᱵᱟᱱ ᱥᱟᱡᱟᱣ ᱥᱟᱢᱴᱟᱣ ᱠᱟᱛᱮ ᱜᱮ ᱱᱚᱣᱟ ᱫᱚ ᱥᱤᱨᱤᱡᱚᱜ ᱠᱟᱱᱟ᱾ ᱟᱫᱚ ᱛᱮᱦᱮᱧ ᱱᱚᱣᱟ ᱚᱱᱚᱬᱦᱮ ᱟᱠᱷᱲᱟ ᱪᱟᱪᱞᱟᱣ ᱵᱟᱠᱷᱨᱟ ᱫᱟᱹᱭᱵᱷᱟᱨ ᱠᱚ ᱜᱚᱜ ᱟᱠᱟᱣᱫᱤᱧᱟ᱾ ᱟᱫᱚ ᱱᱚᱰᱮ ᱠᱟᱹᱢᱤ ᱦᱚᱨᱟᱧ ᱟᱛᱨᱮᱭᱟ᱾ ᱮᱛᱚᱦᱚᱵ ᱨᱤᱧ ᱫᱩ ᱫᱮᱞᱟ ᱟᱹᱠᱤᱱᱟ ᱢᱟᱱᱚᱛᱤᱭᱟᱹ ᱞᱚᱠᱷᱢᱤᱢᱚᱬᱤ ᱢᱩᱨᱢᱩ, ᱢᱟ ᱟᱢ ᱦᱚᱸ ᱟᱢ ᱡᱟᱦᱟᱸ ᱚᱱᱚᱬᱦᱮᱢ ᱥᱟᱯᱲᱟᱣᱟ᱾ ᱫᱚ ᱢᱟᱥᱮ ᱢᱟᱥᱮ ᱵᱤᱥᱨᱟᱢ ᱯᱟᱨᱟ ᱵᱤᱥᱨᱟᱢ ᱜᱮ ᱛᱟᱠᱚ ᱰᱷᱮᱨᱟ᱾ ᱢᱮᱱᱫᱟ ᱢᱮᱱ ᱠᱮᱜᱼᱟ, ᱞᱮᱢᱵᱟ ᱵᱷᱟᱹᱭ, ᱡᱟᱦᱟᱸ ᱟᱠᱟᱱ ᱜᱮ, ᱱᱤᱭᱟᱹ ᱫᱷᱟᱣ ᱫᱚ ᱵᱩᱨᱩ ᱥᱮᱸᱫᱽᱨᱟ ᱞᱟᱝ ᱥᱮᱱᱚᱜ ᱜᱮᱭᱟ ᱟᱨ ᱵᱤᱨ ᱡᱤᱞ ᱟᱹᱜᱩ ᱠᱟᱛᱮ ᱜᱮᱞᱟᱝ ᱦᱤᱡᱩᱜ ᱜᱮᱭᱟ᱾ ᱠᱤᱥᱟᱹᱬ ᱵᱩᱰᱷᱤ ᱞᱟᱝ ᱮᱲᱮ ᱦᱚᱴᱚ ᱠᱟᱭᱟ᱾ ᱠᱤᱥᱟᱹᱬ ᱦᱟᱲᱟᱢᱮ ᱞᱟᱹᱭ ᱟᱭᱟ ᱡᱮ ᱥᱟᱠᱟᱢ ᱦᱮᱡ ᱟᱨ ᱫᱟᱹᱛᱟᱹᱱᱤ ᱯᱮᱴᱮᱡ ᱞᱟᱝ ᱥᱮᱱ ᱟᱠᱟᱱᱟ ᱢᱮᱱᱛᱮ᱾ ᱞᱮᱢᱵᱟᱭ ᱢᱮᱱ ᱠᱮᱜᱼᱟ, ᱦᱳᱭ ᱵᱷᱟᱹᱭ, ᱠᱤᱥᱟᱹᱬ ᱵᱩᱰᱷᱤ ᱫᱚ ᱚᱱᱠᱟ ᱜᱮᱞᱟᱝ ᱯᱚᱴᱟᱣ ᱦᱚᱴᱚ ᱠᱟᱭᱟ᱾ ᱫᱚᱥᱟᱨ ᱦᱤᱞᱳᱜ ᱥᱮᱛᱟᱜ ᱨᱮ ᱯᱟᱭᱟᱢ ᱯᱩᱭᱩᱢ ᱛᱮ ᱵᱟᱱᱟ ᱦᱚᱲ ᱠᱤᱱ ᱚᱰᱚᱠ ᱮᱱᱟ ᱵᱩᱨᱩ ᱥᱮᱸᱫᱽᱨᱟ ᱛᱮ᱾ ᱦᱚᱨ ᱦᱚᱨ ᱛᱮᱠᱤᱱ ᱛᱟᱲᱟᱢ ᱟᱠᱟᱫ ᱚᱠᱛᱚ ᱨᱮᱱᱟᱜ ᱠᱟᱛᱷᱟ᱾ ᱞᱮᱸᱰᱟ ᱢᱮᱱ ᱠᱮᱜᱼᱟ, ᱟᱪᱪᱷᱟ ᱞᱮᱢᱵᱟ ᱵᱷᱟᱹᱭ, ᱟᱞᱟᱝ ᱫᱚ ᱵᱩᱨᱩ ᱥᱩᱠᱨᱤ ᱫᱚ ᱱᱤᱦᱟᱹᱛᱤ ᱜᱮᱞᱟᱝ ᱥᱮᱸᱫᱽᱨᱟ ᱛᱟᱨᱟ ᱠᱚᱣᱟ᱾ ᱟᱹᱛᱩ ᱫᱤᱥᱚᱢ ᱨᱮ ᱥᱩᱠᱨᱤ ᱜᱮ ᱵᱟᱠᱚ ᱧᱟᱢᱚᱜ ᱠᱟᱱᱟ᱾ ᱵᱚᱰᱚᱡ ᱦᱟᱺᱰᱤ ᱥᱟᱞᱟᱜ ᱥᱩᱠᱨᱤ ᱡᱤᱞ ᱠᱟᱹᱴᱤᱡ ᱵᱟᱢ ᱡᱟᱞ ᱟᱬᱜᱚᱣᱟᱜ ᱠᱷᱟᱱ ᱯᱟᱨᱟᱵᱽ ᱞᱮᱠᱟ ᱜᱮ ᱵᱟᱝ ᱜᱮ ᱵᱩᱡᱷᱟᱹᱜ ᱠᱟᱱᱟ᱾ ᱞᱮᱢᱵᱟᱭ ᱢᱮᱱ ᱠᱮᱜᱼᱟ, ᱦᱳᱭ ᱞᱮᱸᱰᱟ ᱵᱷᱟᱹᱭ, ᱟᱹᱰᱤ ᱡᱚᱛᱷᱟᱛ ᱠᱟᱛᱷᱟ ᱜᱮᱢ ᱞᱟᱹᱭ ᱟᱠᱟᱫ ᱛᱟᱞᱟᱝᱟ᱾ ᱥᱩᱠᱨᱤ ᱵᱟᱞᱟᱝ ᱧᱟᱢ ᱠᱚ ᱨᱮᱦᱚᱸ ᱤᱧ ᱫᱚ ᱦᱟᱹᱛᱤ ᱪᱩᱯᱤ ᱛᱟᱱᱟᱜ ᱤᱧ ᱤᱫᱤ ᱛᱟᱨᱟ ᱡᱚᱝᱟ᱾ ᱟᱨ ᱥᱩᱠᱨᱤ ᱢᱟ ᱢᱤᱫ ᱜᱮᱠᱚ ᱧᱮᱞᱚᱜᱼᱟ, ᱠᱷᱟᱹᱞᱤ ᱦᱟᱹᱛᱤ ᱛᱮᱫ ᱫᱚ ᱢᱚᱴᱟ ᱜᱮᱥᱮᱱ ᱠᱚ ᱢᱚᱴᱟᱜᱼᱟ᱾ ᱞᱮᱸᱰᱟ ᱢᱮᱱ ᱠᱮᱜᱼᱟ, ᱪᱩᱯᱤᱭᱮᱱ ᱟᱨ ᱵᱟᱝ ᱥᱩᱸᱰᱮᱱ, ᱟᱞᱟᱝ ᱫᱚᱞᱟᱝ ᱜᱮᱫ ᱤᱫᱤ ᱛᱟᱨᱟ ᱡᱚᱝ ᱜᱮᱭᱟ᱾ ᱤᱧ ᱫᱚ ᱢᱤᱫᱴᱟᱝ ᱢᱩᱱᱤ ᱨᱤᱥᱤ ᱥᱮᱨᱮᱧ ᱥᱮᱨᱮᱧ ᱛᱮ ᱦᱤᱡᱩᱜ ᱠᱟᱱᱟᱭ, ᱥᱮᱨᱮᱧᱮᱜᱼᱟᱭ, ᱵᱤᱨ ᱵᱩᱨᱩ ᱮᱴᱮᱫ ᱟᱠᱟᱱ, ᱵᱟᱹᱫᱽ ᱵᱟᱹᱭᱦᱟᱹᱲ ᱢᱟ ᱮᱴᱮᱫ ᱟᱠᱟᱱ, ᱱᱚᱣᱟ ᱱᱟᱜᱟᱨ ᱟᱹᱥᱤ ᱱᱟᱜᱟᱨ, ᱱᱚᱣᱟ ᱱᱟᱜᱟᱨ ᱟᱹᱥᱤ ᱱᱟᱜᱟᱨ ᱟᱹᱰᱤ ᱨᱚᱢᱚᱡᱽ᱾ ᱟᱫᱚ ᱥᱮᱨᱮᱧ ᱥᱮᱨᱮᱧ ᱛᱮ ᱥᱮᱴᱮᱨ ᱞᱮᱱᱠᱷᱟᱱ ᱨᱟᱡᱟ ᱜᱮ ᱠᱚᱭ ᱚᱰᱚᱠ ᱟᱫᱮᱭᱟ ᱟᱨ ᱮᱢᱟ ᱫᱮᱭᱟ᱾ ᱟᱫᱚ ᱢᱩᱱᱤ ᱨᱤᱥᱤ ᱢᱮᱛᱟᱭ ᱠᱟᱱᱟ, ᱮᱸᱫᱟ ᱨᱟᱡᱟ, ᱟᱢ ᱢᱟ ᱫᱤᱱᱟᱹᱢ ᱜᱮ ᱮᱠᱞᱟ ᱜᱮ ᱢᱮᱱᱟᱢᱟ, ᱪᱮᱫ ᱮᱠᱞᱟ ᱵᱟᱢ ᱵᱩᱡᱷᱟᱹᱣᱮᱜᱼᱟ? ᱫᱤᱱᱟᱹᱢ ᱟᱢᱟᱜ ᱛᱤ ᱛᱮᱜᱮ ᱠᱚ ᱪᱟᱞᱟᱣ ᱢᱮᱭᱟ, ᱟᱹᱲᱤᱥ ᱜᱮᱢ ᱵᱩᱡᱷᱟᱹᱣᱮᱜᱼᱟ᱾ ᱵᱟᱠᱷᱟᱱ ᱢᱮᱱᱫᱟ ᱨᱮᱸᱜᱮᱡ ᱜᱮ᱾ ᱟᱫᱚ ᱩᱱᱤ ᱦᱚᱸ ᱢᱮᱛᱟᱭ ᱠᱟᱱᱟ, ᱤᱧ ᱫᱚ ᱠᱩᱥᱤᱭᱟᱹᱧᱟᱭ ᱚᱠᱚᱭ? ᱚᱠᱚᱭ ᱟᱯᱱᱟᱨ ᱢᱮᱭᱟ ᱤᱧ ᱫᱚ? ᱟᱫᱚ ᱪᱤᱠᱟᱹᱛᱮ ᱵᱟᱠᱚ ᱠᱩᱥᱤᱭᱟᱢᱟ ᱨᱟᱡᱟ? ᱟᱫᱚ ᱱᱚᱝᱠᱟ ᱜᱮ ᱢᱤᱫ ᱫᱤᱱ ᱫᱚ ᱢᱩᱱᱤ ᱨᱤᱥᱤ ᱡᱩᱜᱤ ᱦᱟᱲᱟᱢ ᱪᱟᱞᱟᱣ ᱮᱱᱟ᱾ ᱪᱟᱞᱟᱣ ᱮᱱᱟ ᱢᱤᱫᱴᱟᱝ ᱨᱟᱹᱱᱤ ᱯᱟᱱᱛᱮ, ᱢᱤᱫᱴᱟᱝ ᱵᱤᱨ ᱵᱩᱨᱩ ᱨᱮ ᱱᱟᱯᱟᱭ ᱠᱚ ᱢᱤᱫᱴᱟᱝ ᱨᱟᱹᱱᱤ ᱢᱮᱱᱟᱭᱟ, ᱨᱟᱹᱱᱤ ᱢᱮᱱᱟᱭᱟ, ᱮᱱᱮᱡ ᱡᱚᱝ ᱠᱟᱱᱟ, ᱥᱮᱨᱮᱧ ᱡᱚᱝ ᱠᱟᱱᱟ ᱮᱠᱞᱟ ᱜᱮ᱾ ᱟᱫᱚ ᱢᱮᱛᱟᱭ ᱠᱟᱱᱟᱭ, "ᱢᱤᱫᱴᱷᱮᱱ ᱮᱢ ᱨᱟᱹᱱᱤᱭᱟ?" ᱟᱫᱚ ᱢᱮᱛᱟᱭ ᱠᱟᱱᱟ, "ᱚᱠᱚᱭ ᱴᱷᱮᱱ?" "ᱚᱸᱰᱮ ᱨᱟᱹᱥᱤ ᱱᱟᱜᱟᱨ ᱨᱮ ᱢᱤᱫᱴᱟᱝ ᱨᱟᱡᱟ ᱢᱮᱱᱟᱭᱟ, ᱮᱠᱞᱟ ᱜᱮ ᱢᱮᱱᱟᱭᱟ, ᱨᱟᱹᱱᱤᱭᱟ?" ᱟᱫᱚ ᱢᱮᱛᱟᱭ ᱠᱟᱱᱟ, "ᱦᱚᱸ ᱛᱚᱵᱮ ᱨᱟᱡᱟ᱾" ᱦᱳᱭ, ᱦᱚᱸ ᱛᱚᱵᱮ ᱡᱩᱜᱤ ᱦᱟᱲᱟᱢ ᱢᱮᱛᱟᱭ ᱠᱟᱱᱟ᱾ ᱟᱫᱚ ᱩᱱᱤ ᱡᱩᱜᱤ ᱟᱹᱜᱩ ᱠᱮᱫᱮᱭᱟ᱾ ᱫᱚᱥᱟᱨ ᱥᱤᱨᱯᱟᱹᱭ ᱦᱟᱢᱮᱴ ᱠᱮᱫᱮ ᱜᱤᱫᱽᱨᱟᱹ ᱫᱚ ᱟᱭᱳ ᱵᱟᱵᱟ ᱠᱤᱱ ᱢᱮᱛᱟᱜ ᱫᱮᱭᱟ, "ᱱᱚᱣᱟ ᱯᱩᱭᱥᱟᱹ ᱫᱚ ᱟᱢ ᱴᱷᱮᱱ ᱜᱮ ᱫᱚᱦᱚ ᱠᱟᱜ ᱢᱮ, ᱟᱢᱟᱜ ᱠᱟᱹᱢᱤ ᱨᱮ ᱞᱟᱜᱟᱜᱼᱟ᱾" ᱛᱮᱥᱟᱨ ᱥᱤᱨᱯᱟᱹᱭ ᱤᱫᱤ ᱞᱮᱫᱮ ᱜᱤᱫᱽᱨᱟᱹ ᱥᱟᱹᱢᱩ ᱫᱚ ᱟᱭᱳ ᱵᱟᱵᱟᱣᱟᱜ ᱠᱟᱛᱷᱟ ᱞᱮᱠᱟᱛᱮ ᱟᱡ ᱥᱟᱶ ᱥᱮᱱ ᱞᱮᱱ ᱟᱠᱚ ᱟᱥᱲᱟ ᱨᱮᱱ ᱜᱟᱛᱮ ᱠᱚ ᱥᱟᱶ ᱟᱹᱛᱤᱧ ᱠᱮᱜᱼᱟ ᱟᱨ ᱟᱭᱳ ᱵᱟᱵᱟ ᱴᱷᱮᱱ ᱫᱚ ᱠᱷᱟᱹᱞᱤ ᱥᱤᱫ ᱥᱟᱠᱟᱢ ᱜᱮ ᱟᱹᱜᱩ ᱠᱮᱜᱼᱟ᱾ ᱥᱟᱹᱢᱩ ᱟᱹᱰᱤ ᱠᱚ ᱥᱟᱨᱦᱟᱣ ᱠᱮᱫᱮᱭᱟ᱾ ᱦᱚᱲ ᱥᱮᱵᱟ ᱦᱟᱹᱴᱤᱧ ᱦᱟᱹᱯᱟᱹᱴᱤᱧ ᱪᱚᱞᱚᱱ ᱨᱮ ᱟᱹᱰᱤ ᱨᱟᱹᱥᱠᱟᱹᱭ ᱟᱹᱭᱠᱟᱹᱣ ᱠᱮᱜᱼᱟ᱾ ᱚᱱᱠᱟᱛᱮ ᱛᱤᱱᱟᱹᱜ ᱜᱟᱱ ᱥᱮᱨᱢᱟ ᱯᱟᱨᱚᱢᱮᱱᱟ, ᱚᱱᱠᱟᱜᱮ ᱚᱱᱟ ᱵᱚᱱᱚᱛ ᱨᱮ ᱦᱮᱯᱨᱟᱣ ᱦᱩᱭᱩᱜ ᱠᱟᱱᱟ᱾ ᱟᱹᱰᱤ ᱵᱚᱪᱷᱚᱨ ᱢᱟᱲᱟᱝ ᱨᱮ ᱛᱮᱥᱟᱨ ᱥᱤᱨᱯᱟᱹ 200 ᱴᱟᱠᱟ ᱤᱫᱤ ᱞᱮᱫᱮ ᱜᱤᱫᱽᱨᱟᱹ ᱥᱟᱹᱢᱩ ᱟᱡ ᱵᱟᱵᱟ ᱦᱚᱸ ᱚᱸᱰᱮ ᱥᱮᱴᱮᱨᱮ ᱛᱟᱦᱮᱸ ᱠᱟᱱᱟ᱾ ᱥᱟᱶᱛᱮ ᱯᱩᱭᱞᱩ ᱟᱨ ᱫᱚᱥᱟᱨ ᱥᱟᱱᱛᱟᱲ ᱛᱮ ᱟᱵᱚᱣᱟᱜ ᱚᱞ ᱛᱤᱱᱟᱹᱜ ᱵᱚᱱ ᱮᱛᱚᱦᱚᱵ ᱟᱠᱟᱫᱼᱟ, ᱪᱮ ᱥᱟᱱᱛᱟᱲ ᱡᱟᱹᱛᱤ ᱥᱟᱶᱛᱟ ᱨᱮᱭᱟᱜ ᱠᱟᱛᱷᱟ ᱛᱤᱱᱟᱹᱜ ᱵᱚᱱ ᱵᱟᱲᱟᱭ ᱟᱠᱟᱫᱼᱟ? ᱛᱚ, ᱱᱚᱜᱼᱚ ᱱᱚᱣᱟ ᱞᱮᱠᱟᱱ ᱠᱟᱛᱷᱟ ᱡᱩᱣᱟᱹᱱ ᱠᱚᱲᱟ ᱠᱩᱲᱤ ᱠᱚᱦᱚᱸᱧ ᱱᱮᱦᱚᱨ ᱯᱮᱭᱟ ᱡᱮ ᱟᱵᱚᱣᱟᱜ ᱥᱚᱢᱟᱡᱽ ᱥᱟᱞᱟᱜ ᱦᱚᱸ ᱵᱚᱱ ᱡᱚᱲᱟᱣ ᱢᱟ᱾ ᱛᱚᱵᱮ ᱮᱱᱟᱝ ᱥᱚᱢᱟᱡᱽ ᱨᱮᱭᱟᱜ ᱠᱟᱛᱷᱟ ᱟᱵᱚ ᱚᱞ ᱠᱟᱛᱮ ᱵᱚᱱ ᱯᱷᱚᱴᱮᱞᱟ, ᱯᱚᱛᱚᱵ ᱯᱩᱛᱷᱤ ᱨᱮᱵᱚᱱ ᱚᱞᱟ, ᱟᱵᱚᱨᱮᱱ ᱥᱟᱱᱟᱢ ᱦᱚᱲ ᱥᱟᱶᱛᱮ ᱫᱤᱥᱚᱢ ᱨᱮᱱ ᱦᱚᱲ ᱠᱚ ᱵᱟᱲᱟᱭ ᱫᱟᱲᱮᱭᱟᱜᱼᱟ ᱟᱵᱚᱣᱟᱜ ᱥᱚᱢᱟᱡᱽ ᱪᱮᱫ ᱠᱟᱱᱟ, ᱟᱵᱚᱣᱟᱜ ᱥᱟᱶᱛᱟ ᱨᱮᱭᱟᱜ ᱟᱹᱨᱤᱪᱟᱹᱞᱤ ᱨᱟᱭᱨᱤᱛ ᱪᱮᱫ ᱠᱟᱱᱟ᱾ ᱟᱫᱚ ᱱᱚᱜᱼᱚ ᱱᱚᱣᱟ ᱠᱟᱹᱢᱤ ᱦᱚᱨᱟ ᱠᱚᱜᱮ ᱟᱥᱮᱠᱟ ᱫᱚᱭ ᱠᱩᱨᱩᱢᱩᱴᱩ ᱟᱠᱟᱫᱼᱟ᱾ ᱟᱨ ᱟᱹᱞᱤᱧᱟᱜ ᱯᱤᱨᱤᱭᱚᱰ ᱨᱮ ᱡᱟᱦᱟᱸ ᱛᱤᱱᱟᱹᱜ ᱥᱚᱢᱵᱷᱚᱵ, ᱟᱹᱞᱤᱧ ᱛᱮᱦᱮᱧ ᱫᱷᱟᱹᱵᱤᱡ ᱛᱮ ᱥᱟᱶᱛᱟ ᱥᱮᱪᱮᱫ ᱞᱟᱠᱪᱟᱨ ᱠᱟᱹᱢᱤ ᱦᱚᱨᱟ ᱨᱮ ᱟᱹᱞᱤᱧ ᱛᱚᱸᱜᱮ ᱠᱟᱹᱢᱤ ᱦᱚᱨᱟ ᱞᱤᱧ ᱛᱚᱸᱜᱮ ᱟᱠᱟᱫᱼᱟ᱾